ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱛᱚ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱮᱦᱮᱧ ᱫᱚ ᱥᱟᱱᱛᱟᱲ ᱠᱚᱣᱟᱜ ᱪᱮᱫ ᱪᱮᱫ ᱫᱩᱨᱵᱚᱞᱛᱟ ᱢᱮᱱᱟᱜᱼᱟ, ᱚᱱᱟ ᱠᱷᱟᱹᱛᱤᱨ ᱟᱹᱰᱤ ᱛᱟᱭᱚᱢ ᱨᱮ ᱢᱮᱱᱟᱜ ᱵᱚᱱᱟ ᱱᱤᱛᱚᱜ ᱦᱚᱸ, ᱵᱷᱤᱠᱟᱹᱨᱤ ᱞᱮᱠᱟ, ᱠᱚᱠᱚᱭ ᱡᱩᱜᱤ ᱞᱮᱠᱟ ᱢᱮᱱᱟᱜ ᱵᱚᱱᱟ ᱱᱤᱛᱚᱜ ᱦᱚᱸ᱾ ᱪᱮᱫ ᱠᱷᱟᱹᱛᱤᱨ, ᱪᱮᱫ ᱪᱮᱫ ᱫᱩᱨᱵᱚᱞᱛᱟ ᱢᱮᱱᱟᱜ ᱠᱷᱟᱹᱛᱤᱨ᱾ ᱛᱚ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱯᱳᱭᱞᱳ ᱛᱮ ᱦᱩᱭᱩᱜ ᱠᱟᱱᱟ, ᱡᱟᱦᱟᱸ ᱟᱵᱚᱣᱟᱜ ᱢᱟᱨᱟᱝ, ᱡᱟᱦᱟᱸ ᱡᱚᱛᱚ ᱠᱷᱚᱱᱟᱜ ᱤᱢᱯᱚᱨᱴᱮᱱᱴ ᱡᱤᱱᱤᱥ, ᱟᱹᱰᱤ ᱤᱢᱯᱚᱨᱴᱮᱱᱴ ᱡᱟᱦᱟᱸ ᱞᱟᱹᱠᱛᱤ ᱛᱟᱵᱚᱱ, ᱥᱟᱱᱟᱢ ᱦᱚᱲᱟᱜ ᱜᱮ ᱞᱟᱹᱠᱛᱤ ᱛᱟᱵᱚᱱ, ᱚᱱᱠᱟ ᱞᱮᱠᱟᱱᱟᱜ ᱫᱩᱨᱵᱚᱞ ᱯᱚᱭᱮᱱᱴ ᱡᱟᱦᱟᱸ 1 ᱱᱚᱢᱵᱚᱨ ᱨᱮ ᱢᱮᱱᱟᱜ ᱛᱟᱵᱚᱱᱟ, ᱡᱟᱦᱟᱸ ᱚᱱᱟ ᱫᱚ ᱦᱩᱭᱩᱜ ᱠᱟᱱᱟ ᱵᱚᱸᱜᱟ ᱵᱩᱨᱩ ᱩᱯᱨᱩᱢ ᱥᱮ ᱵᱚᱸᱜᱟ ᱫᱟᱲᱮ ᱵᱟᱝᱵᱚᱱ ᱧᱟᱢ ᱮᱫᱟ, ᱥᱮ ᱵᱚᱸᱜᱟ ᱵᱩᱨᱩ, ᱟᱵᱚᱨᱮᱱ ᱥᱨᱤᱥᱴᱤ ᱵᱚᱸᱜᱟ ᱵᱩᱨᱩ ᱵᱟᱝᱵᱚᱱ ᱩᱨᱩᱢᱮᱫ ᱠᱚᱣᱟ᱾ ᱱᱤᱛᱚᱜ ᱟᱵᱚ ᱪᱮᱛᱟᱱ ᱨᱮ ᱟᱹᱰᱤ ᱱᱟᱦᱟᱪᱟᱨ ᱪᱟᱞᱟᱣ ᱠᱟᱱᱟ᱾ ᱟᱵᱚᱨᱮᱱ ᱥᱨᱤᱥᱴᱤ ᱵᱚᱸᱜᱟ ᱵᱩᱨᱩ ᱪᱮᱠᱟ ᱠᱟᱛᱮ, ᱪᱮᱠᱟ ᱥᱤᱥᱴᱮᱢ ᱛᱮᱵᱚᱱ ᱫᱮᱵᱟ ᱥᱮᱵᱟ ᱞᱮᱠᱚ ᱠᱷᱟᱱ ᱟᱵᱚᱨᱮᱱ ᱵᱚᱸᱜᱟ ᱵᱩᱨᱩ ᱠᱚ ᱫᱮᱵᱟ ᱥᱮᱵᱟ ᱠᱚ ᱧᱟᱢᱟ, ᱚᱱᱟ ᱟᱵᱚ ᱵᱟᱵᱚᱱ ᱵᱩᱡᱽ ᱫᱟᱲᱮᱭᱟᱜ ᱠᱟᱱᱟ᱾ ᱚᱱᱟᱜᱮ ᱟᱵᱚᱣᱟᱜ ᱫᱩᱨᱵᱚᱞ ᱯᱚᱭᱮᱱᱴ᱾ ᱟᱨ ᱡᱟᱦᱟᱸ ᱠᱚ ᱦᱚᱲ ᱠᱚ ᱢᱮᱛᱟ ᱵᱚᱱ ᱠᱟᱱᱟ, ᱚᱱᱟ ᱛᱮᱜᱮ ᱵᱚᱱ ᱢᱟᱱᱟᱣ ᱠᱟᱱᱟ ᱡᱮ ᱦᱮᱸ, ᱱᱚᱣᱟ ᱜᱮ ᱥᱟᱹᱨᱤᱭᱟᱜ ᱠᱟᱱᱟ᱾ ᱠᱚᱥᱪᱮᱱ ᱫᱚ ᱵᱟᱝᱵᱚᱱ ᱫᱚᱦᱚᱭᱮᱫᱟ ᱚᱠᱚᱭ ᱦᱚᱸ ᱡᱮ ᱱᱚᱣᱟ ᱫᱚ ᱴᱷᱤᱠ ᱜᱮᱭᱟ, ᱚᱱᱠᱟ ᱜᱮᱵᱚᱱ ᱢᱚᱱᱮ ᱠᱟᱜ ᱠᱟᱱᱟ᱾ ᱦᱚᱲ ᱠᱚ ᱠᱚᱨᱟᱣ ᱮᱫᱟ ᱢᱟᱱᱮ ᱤᱧ ᱦᱚᱸ ᱱᱚᱣᱟ ᱴᱷᱤᱠ ᱜᱮᱭᱟ, ᱛᱟᱦᱚᱞᱮ ᱡᱚᱛᱚ ᱠᱤᱪᱷᱩ ᱴᱷᱤᱠ ᱜᱮᱭᱟ, ᱠᱤᱱᱛᱩ ᱠᱚᱥᱪᱮᱱ ᱫᱚ ᱵᱟᱝᱵᱚᱱ ᱫᱚᱦᱚᱭᱮᱫᱟ ᱚᱠᱚᱭ ᱦᱚᱸ ᱡᱮ ᱥᱟᱹᱨᱤᱭᱟᱜ ᱠᱟᱱᱟ ᱥᱮ ᱮᱲᱮᱭᱟᱜ ᱠᱟᱱᱟ, ᱚᱠᱚᱭ ᱠᱚᱥᱪᱮᱱ ᱵᱟᱝᱵᱚᱱ ᱫᱚᱦᱚᱭᱮᱫᱟ᱾ ᱵᱚᱸᱜᱟ ᱵᱩᱨᱩ ᱫᱚ ᱚᱠᱚᱭ ᱠᱚ ᱠᱟᱱᱟ ᱠᱚ, ᱚᱱᱟ ᱦᱚᱸ ᱵᱟᱝᱵᱚᱱ ᱨᱤᱠᱟᱹᱭᱮᱫᱟ᱾ ᱥᱟᱹᱨᱤ ᱥᱚᱴᱷᱤᱠ ᱵᱚᱸᱜᱟ ᱵᱩᱨᱩ ᱫᱚ ᱚᱠᱚᱭ ᱠᱚ ᱠᱟᱱᱟ ᱠᱚ, ᱛᱚ ᱚᱱᱟ ᱠᱚ ᱟᱵᱚ ᱵᱟᱝᱵᱚᱱ ᱵᱩᱡᱽ ᱮᱫᱟ᱾ ᱟᱨ ᱥᱟᱹᱨᱤ ᱥᱚᱴᱷᱤᱠ ᱯᱨᱚᱥᱮᱥ ᱥᱮ ᱥᱟᱹᱨᱤ ᱥᱚᱴᱷᱤᱠ ᱡᱟᱦᱟᱸ ᱥᱤᱥᱴᱮᱢ ᱠᱟᱱ ᱛᱟᱵᱚᱱᱟ ᱵᱚᱸᱜᱟ ᱵᱩᱨᱩ ᱫᱮᱵᱟ ᱥᱮᱵᱟ, ᱚᱱᱟ ᱵᱟᱲᱟᱭ ᱨᱮᱱᱟᱜ ᱵᱟᱝᱵᱚᱱ ᱨᱤᱠᱟᱹᱭᱮᱫᱟ᱾ ᱛᱚ ᱚᱱᱟ ᱜᱮ ᱦᱩᱭᱩᱜ ᱠᱟᱱᱟ ᱫᱩᱨᱵᱚᱞ ᱯᱚᱭᱮᱱᱴ᱾ ᱚᱱᱟ ᱠᱚ ᱴᱷᱤᱠ ᱴᱷᱟᱠ ᱡᱟᱦᱟᱸ ᱠᱚ ᱯᱨᱚᱵᱞᱮᱢ, ᱡᱟᱦᱟᱸ ᱠᱚ ᱞᱟᱹᱭ ᱠᱮᱫ ᱛᱟᱵᱚᱱᱟ, ᱚᱱᱟ ᱠᱚ ᱟᱵᱚ ᱠᱞᱤᱭᱟᱨ ᱛᱟᱵᱚᱱ ᱯᱮ, ᱚᱱᱟ ᱠᱚ ᱵᱟᱲᱟᱭ ᱨᱮᱱᱟᱜ ᱨᱤᱠᱟᱹᱭ ᱛᱟᱵᱚᱱ ᱯᱮ, ᱮᱸᱰᱮᱠᱷᱟᱱ ᱜᱮ ᱚᱱᱟ ᱯᱨᱚᱵᱞᱮᱢ ᱥᱚᱞᱵᱷᱚᱜ ᱛᱟᱵᱚᱱᱟ ᱥᱮ ᱚᱱᱟ ᱴᱷᱤᱠᱚᱜ ᱛᱟᱵᱚᱱᱟ, ᱡᱟ ᱥᱚᱢᱚᱥᱥᱟ ᱦᱮᱱᱟᱜ ᱛᱟᱵᱚᱱᱟ ᱥᱚᱢᱟᱫᱷᱟᱱᱚᱜ ᱛᱟᱵᱚᱱᱟ᱾ ᱛᱟᱨᱯᱚᱨ ᱫᱤᱛᱤᱭᱚᱛᱚ ᱦᱩᱭᱩᱜ ᱠᱟᱱᱟ ᱡᱩᱢᱤᱫ᱾ ᱡᱩᱢᱤᱫ ᱪᱤᱠᱟᱹ ᱛᱮᱵᱚᱱ ᱡᱩᱢᱤᱫᱟ? ᱥᱟᱱᱟᱢ ᱦᱚᱲ ᱠᱚ ᱞᱟᱹᱭᱫᱟ ᱡᱩᱢᱤᱫᱚᱜ ᱵᱚᱱ, ᱡᱩᱢᱤᱫᱚᱜ ᱵᱚᱱ, ᱪᱤᱠᱟᱹ ᱛᱮᱵᱚᱱ ᱡᱩᱢᱤᱫᱚᱜᱼᱟ? ᱡᱩᱢᱤᱫ ᱨᱮᱱᱟᱜ ᱥᱤᱥᱴᱮᱢ ᱫᱚ ᱚᱠᱟ ᱠᱟᱱᱟ? ᱪᱤᱠᱟᱹ ᱛᱮᱵᱚᱱ ᱡᱩᱢᱤᱫ ᱫᱟᱲᱮᱭᱟᱜᱼᱟ? ᱪᱮᱫ ᱫᱟᱲᱮ ᱛᱮᱵᱚᱱ ᱡᱩᱢᱤᱫ ᱫᱟᱲᱮᱭᱟᱜᱼᱟ? ᱚᱱᱟ ᱵᱟᱲᱟᱭ ᱨᱮᱱᱟᱜ ᱞᱟᱹᱠᱛᱤ ᱛᱟᱵᱚᱱ᱾ ᱛᱚ ᱥᱟᱱᱟᱢ ᱦᱚᱲ ᱵᱚᱱ ᱡᱩᱢᱤᱫᱚᱜᱼᱟ ᱪᱤᱠᱟᱹᱛᱮ? ᱚᱱᱟ ᱟᱵᱚᱣᱟᱜ ᱫᱩᱨᱵᱚᱞ ᱯᱚᱭᱮᱱᱴ ᱢᱮᱱᱟᱜᱼᱟ᱾ ᱱᱤᱛᱚᱜ ᱢᱟᱹᱡᱷᱤ ᱟᱹᱨᱤ ᱥᱤᱥᱴᱮᱢ ᱠᱚ, ᱡᱟᱦᱟᱸ ᱯᱟᱨᱜᱟᱱᱟ ᱥᱤᱥᱴᱮᱢ ᱠᱚ ᱢᱮᱱᱟᱜ ᱛᱟᱵᱚᱱᱟ, ᱚᱱᱟ ᱠᱮᱴᱮᱡ ᱞᱟᱹᱠᱛᱤ ᱛᱟᱵᱚᱱ᱾ ᱪᱤᱠᱟᱹ ᱠᱟᱛᱮ ᱵᱚᱱ ᱠᱮᱴᱮᱡᱟ? ᱚᱱᱟ ᱡᱩᱢᱤᱫ ᱫᱟᱲᱮ ᱪᱤᱠᱟᱹ ᱛᱮᱵᱚᱱ ᱟᱹᱜᱩᱭᱟ? ᱚᱱᱟ ᱫᱚ ᱵᱚᱸᱜᱟ ᱫᱟᱲᱮ ᱛᱮᱜᱮ ᱵᱚᱱ ᱫᱟᱲᱮᱭᱟᱜᱼᱟ᱾ ᱤᱧ ᱞᱟᱹᱭᱟ, ᱥᱟᱱᱟᱢ ᱦᱚᱲ ᱜᱮᱵᱚᱱ ᱵᱩᱡᱽ ᱫᱟᱲᱮᱭᱟᱜ ᱠᱟᱱᱟ ᱡᱮ ᱱᱤᱛᱚᱜ ᱫᱚ ᱵᱚᱸᱜᱟ ᱫᱟᱲᱮ ᱪᱷᱟᱲᱟ ᱫᱚ ᱦᱚᱨ ᱫᱚ ᱵᱟᱹᱱᱩᱜ ᱛᱟᱵᱚᱱᱟ᱾ ᱛᱚ ᱚᱱᱟ ᱦᱩᱭᱩᱜ ᱠᱟᱱᱟ ᱠᱟᱛᱷᱟ᱾ ᱛᱚ ᱵᱚᱸᱜᱟ ᱫᱟᱲᱮ ᱛᱮᱜᱮ ᱵᱚᱱ ᱡᱩᱢᱤᱫ ᱫᱟᱲᱮᱭᱟᱜᱼᱟ ᱥᱟᱹᱨᱤ ᱥᱚᱴᱷᱤᱠ ᱵᱷᱟᱵᱽ ᱛᱮ, ᱥᱚᱛ ᱵᱷᱟᱵᱽ ᱛᱮᱫᱚ᱾ ᱫᱩᱨᱵᱚᱞ ᱯᱚᱭᱮᱱᱴ ᱡᱟᱦᱟᱸ ᱞᱟᱹᱭ ᱠᱮᱫ ᱛᱟᱵᱚᱱᱟ, ᱫᱤᱛᱤᱭᱚ ᱱᱚᱢᱵᱚᱨ ᱫᱚ ᱚᱱᱮ ᱡᱩᱢᱤᱫ ᱵᱟᱹᱱᱩᱜ ᱛᱟᱵᱚᱱᱟ᱾ ᱪᱮᱫᱠᱟ ᱠᱟᱛᱮ ᱵᱚᱱ ᱡᱩᱢᱤᱫᱟ, ᱚᱱᱟ ᱡᱷᱚᱛᱚ ᱠᱚᱥᱪᱮᱱ ᱫᱚᱦᱚᱭ ᱛᱟᱵᱚᱱ ᱯᱮ, ᱮᱸᱰᱮᱠᱷᱟᱱ ᱜᱮ ᱨᱟᱥᱛᱟ ᱵᱚᱱ ᱧᱟᱢᱟ ᱥᱮ ᱮᱱᱥᱟᱨ ᱵᱚᱱ ᱧᱟᱢᱟ ᱚᱱᱟ ᱨᱮᱱᱟᱜ᱾ ᱛᱟᱨᱯᱚᱨ ᱛᱨᱤᱛᱤᱭᱚᱛᱚ ᱡᱟᱦᱟᱸ ᱯᱚᱭᱮᱱᱴ ᱦᱩᱭᱩᱜ ᱠᱟᱱᱟ, ᱯᱚᱭᱥᱟ ᱴᱟᱠᱟ ᱵᱟᱹᱱᱩᱜ ᱛᱟᱵᱚᱱᱟ᱾ ᱯᱚᱭᱥᱟ ᱵᱟᱹᱱᱩᱜ ᱛᱟᱵᱚᱱᱟ᱾ ᱛᱚ ᱯᱚᱭᱥᱟ ᱨᱮᱱᱟᱜ ᱵᱚᱦᱩᱛ ᱢᱩᱞᱞᱚ ᱢᱮᱱᱟᱜᱼᱟ ᱱᱤᱛᱚᱜ ᱱᱚᱣᱟ ᱫᱷᱟᱹᱨᱛᱤ ᱫᱩᱱᱤᱭᱟᱹ ᱨᱮ ᱥᱮ ᱢᱟᱹᱱᱢᱤ ᱡᱤᱭᱚᱱ ᱨᱮ᱾ ᱯᱚᱭᱥᱟ ᱨᱮᱱᱟᱜ ᱟᱹᱰᱤᱜᱟᱱ ᱢᱩᱞᱞᱚ ᱢᱮᱱᱟᱜᱼᱟ ᱥᱮ ᱟᱹᱰᱤᱜᱟᱱ ᱫᱟᱢ ᱢᱮᱱᱟᱜᱼᱟ ᱱᱤᱛᱚᱜ᱾ ᱛᱚ ᱚᱱᱟ ᱠᱷᱟᱹᱛᱤᱨ ᱤᱧ ᱢᱮᱱᱟ ᱯᱚᱭᱥᱟ ᱟᱹᱰᱤ ᱤᱢᱯᱚᱨᱴᱮᱱᱴ ᱡᱤᱱᱤᱥ ᱠᱟᱱᱟ᱾ ᱯᱚᱭᱥᱟ ᱟᱵᱚ ᱞᱟᱜᱟᱣ ᱵᱚᱱᱟ᱾ ᱱᱤᱛᱚᱜ ᱟᱵᱚ ᱯᱟᱨᱜᱟᱱᱟ ᱠᱚ, ᱢᱟᱹᱡᱷᱤ ᱯᱟᱨᱜᱟᱱᱟ ᱠᱚ ᱡᱟᱦᱟᱸ ᱛᱤᱱᱟᱹᱜ ᱢᱮᱱᱟᱜ ᱠᱚ ᱛᱟᱵᱚᱱᱟ, ᱥᱟᱱᱟᱢ ᱦᱚᱲ ᱜᱮ ᱛᱚ ᱯᱚᱭᱥᱟ ᱫᱚ ᱵᱟᱝᱵᱚᱱ ᱮᱢ ᱫᱟᱲᱮᱭᱟᱠᱚ ᱠᱟᱱᱟ ᱚᱱᱠᱟ ᱞᱮᱠᱟ᱾ ᱚᱱᱠᱟ ᱞᱮᱠᱟ ᱡᱩᱫᱤ ᱯᱚᱭᱥᱟ ᱵᱚᱱ ᱠᱷᱮᱞᱟᱣ ᱫᱟᱲᱮᱭᱟᱠᱚᱣᱟ, ᱮᱸᱰᱮᱠᱷᱟᱱ ᱟᱵᱚ ᱞᱟᱹᱜᱤᱫ ᱦᱚᱸ ᱩᱱᱱᱚᱛᱤ ᱠᱚ ᱠᱚᱨᱟᱣ ᱫᱟᱲᱮᱭᱟᱜᱼᱟ᱾ ᱥᱠᱩᱞ ᱠᱚᱞᱮᱡᱽ ᱥᱟᱱᱟᱢ ᱠᱤᱪᱷᱩᱣᱟᱜ ᱜᱮ ᱵᱮᱵᱚᱥᱛᱷᱟ ᱦᱩᱭᱩᱜᱼᱟ, ᱥᱟᱱᱟᱢ ᱠᱤᱪᱷᱩ ᱨᱮᱱᱟᱜ ᱜᱮ ᱦᱩᱭᱩᱜᱼᱟ᱾ ᱛᱚ ᱚᱱᱟ ᱦᱩᱭᱩᱜ ᱠᱟᱱᱟ ᱠᱟᱛᱷᱟ᱾ ᱛᱚ ᱚᱱᱟ ᱯᱮᱭᱟ ᱯᱨᱚᱵᱞᱮᱢ ᱢᱮᱱᱟᱜ ᱛᱟᱵᱚᱱᱟ, ᱯᱮᱭᱟ ᱥᱚᱢᱚᱥᱥᱟ ᱥᱚᱢᱟᱫᱷᱟᱱ ᱞᱮᱱᱠᱷᱟᱱ ᱜᱮ ᱡᱚᱛᱚ ᱠᱤᱪᱷᱩ ᱴᱷᱤᱠ ᱴᱷᱟᱠ ᱵᱷᱟᱵᱽ ᱛᱮᱜᱮ ᱦᱩᱭᱩᱜᱼᱟ᱾ ᱛᱟᱨᱯᱚᱨᱮ ᱦᱩᱭᱩᱜ ᱠᱟᱱ ᱛᱟᱵᱚᱱᱟ 4 ᱱᱚᱢᱵᱚᱨ ᱡᱟᱦᱟᱸ ᱯᱚᱭᱮᱱᱴ, 4 ᱱᱚᱢᱵᱚᱨ ᱡᱟᱦᱟᱸ ᱯᱚᱭᱮᱱᱴ ᱦᱩᱭᱩᱜ ᱠᱟᱱ ᱛᱟᱵᱚᱱᱟ ᱦᱩᱫᱤᱥ ᱫᱤᱥᱟᱹ, ᱢᱟᱱᱮ ᱪᱮᱫ ᱵᱚᱱ ᱪᱤᱠᱟᱹ ᱡᱚᱝ ᱠᱟᱱᱟ ᱚᱱᱟ ᱦᱚᱸ ᱟᱵᱚ ᱵᱟᱝᱵᱚᱱ ᱵᱩᱡᱽ ᱫᱟᱲᱮᱭᱟᱜ ᱠᱟᱱᱟ᱾ ᱪᱮᱫ ᱵᱚᱱ ᱪᱤᱠᱟᱹᱭᱮᱫᱟ, ᱠᱚᱥᱪᱮᱱ ᱵᱟᱝᱵᱚᱱ ᱫᱚᱦᱚᱭᱮᱫᱟ ᱪᱮᱫ ᱨᱮᱦᱚᱸ᱾ ᱪᱮᱫ ᱵᱚᱱ ᱪᱤᱠᱟᱹᱭᱮᱫᱟ? ᱫᱟᱠᱟ ᱵᱚᱱ ᱡᱚᱢ ᱮᱫᱟ, ᱪᱮᱫ ᱠᱷᱟᱹᱛᱤᱨ ᱫᱟᱠᱟ ᱵᱚᱱ ᱡᱚᱢ ᱮᱫᱟ? ᱚᱱᱟ ᱠᱚᱥᱪᱮᱱ ᱵᱟᱝᱵᱚᱱ ᱫᱚᱦᱚᱭᱮᱫᱟ᱾ ᱞᱟᱡ ᱵᱷᱤᱛ ᱵᱷᱤᱛᱤᱨ ᱫᱟᱠᱟᱧ ᱡᱚᱢ ᱮᱫᱟ, ᱛᱚ ᱚᱱᱟ ᱠᱚᱥᱪᱮᱱ ᱵᱟᱝᱵᱚᱱ ᱫᱚᱦᱚᱭᱮᱫᱟ᱾ ᱥᱤᱠᱠᱷᱟᱹ, ᱯᱨᱚᱯᱟᱨ ᱥᱤᱠᱠᱷᱟᱹ ᱵᱟᱝᱵᱚᱱ ᱦᱟᱛᱟᱣ ᱮᱫᱟ᱾ ᱚᱠᱟ ᱥᱤᱠᱠᱷᱟᱹ ᱟᱵᱚ ᱦᱟᱛᱟᱣ ᱞᱟᱹᱠᱛᱤ ᱛᱟᱵᱚᱱ, ᱚᱠᱟᱴᱟᱜ ᱟᱵᱚ ᱥᱟᱹᱨᱤ ᱥᱚᱴᱷᱤᱠᱟᱜ ᱠᱟᱱᱟ, ᱚᱠᱟ ᱚᱱᱟ ᱥᱤᱠᱠᱷᱟᱹ ᱵᱟᱝᱵᱚᱱ ᱦᱟᱛᱟᱣ ᱮᱫᱟ᱾ ᱡᱟᱦᱟᱸ ᱠᱚ ᱦᱚᱲ ᱠᱚ ᱞᱟᱹᱭ ᱟᱵᱚᱱ ᱠᱟᱱᱟ ᱚᱱᱟ ᱜᱮᱵᱚᱱ ᱢᱟᱱᱟᱣ ᱠᱟᱜ ᱠᱟᱱᱟ᱾ ᱯᱨᱚᱯᱟᱨ ᱥᱤᱠᱠᱷᱟᱹ, ᱱᱤᱛᱚᱜ ᱥᱳᱥᱟᱞ ᱢᱤᱰᱤᱭᱟ ᱡᱮᱦᱮᱛᱩ ᱦᱮᱡ ᱠᱟᱱᱟ, ᱥᱟᱱᱟᱢ ᱠᱤᱪᱷᱩ ᱵᱟᱲᱟᱭ ᱨᱮᱱᱟᱜ ᱵᱚᱱ ᱨᱤᱠᱟᱹᱭ ᱢᱟ, ᱥᱟᱱᱟᱢ ᱠᱤᱪᱷᱩ ᱵᱩᱡᱽ ᱨᱮᱱᱟᱜ ᱵᱚᱱ ᱨᱤᱠᱟᱹᱭ ᱢᱟ᱾ ᱠᱟᱨᱚᱱ ᱦᱩᱭᱩᱜ ᱠᱟᱱᱟ ᱱᱤᱛᱚᱜ ᱥᱳᱥᱟᱞ ᱢᱤᱰᱤᱭᱟ ᱨᱮᱜᱮ ᱦᱮᱡ ᱠᱟᱱᱟ ᱡᱮᱦᱮᱛᱩ, ᱥᱳᱥᱟᱞ ᱢᱤᱰᱤᱭᱟ ᱦᱮᱡ ᱠᱟᱱᱟ ᱡᱮᱦᱮᱛᱩ ᱢᱤᱫᱴᱮᱱ ᱚᱯᱚᱨᱪᱩᱱᱤᱴᱤ ᱢᱮᱱᱟᱜ ᱛᱟᱵᱚᱱᱟ ᱥᱟᱱᱟᱢ ᱠᱤᱪᱷᱩ ᱵᱩᱡᱽ ᱨᱮᱱᱟᱜ, ᱥᱟᱱᱟᱢ ᱠᱤᱪᱷᱩ ᱵᱟᱲᱟᱭ ᱨᱮᱱᱟᱜ᱾ ᱛᱚ ᱚᱱᱟ ᱦᱩᱭᱩᱜ ᱠᱟᱱᱟ ᱠᱟᱛᱷᱟ᱾ ᱥᱟᱱᱟᱢ ᱠᱤᱪᱷᱩ ᱵᱟᱲᱟᱭ ᱠᱟᱛᱮᱫ ᱵᱟᱝ ᱵᱟᱲᱟᱭ ᱞᱮᱠᱟ ᱵᱟᱝᱵᱚᱱ ᱛᱟᱦᱮᱱᱟ᱾ ᱥᱚᱴᱷᱤᱠ ᱥᱤᱠᱠᱷᱟ ᱵᱚᱱ ᱦᱟᱛᱟᱣᱟ ᱱᱤᱛᱚᱜ, ᱟᱨ ᱟᱵᱚᱣᱟᱜ ᱥᱟᱱᱟᱢ ᱠᱤᱪᱷᱩ ᱜᱮ ᱦᱩᱭᱩᱜᱼᱟ᱾ ᱡᱩᱢᱤᱫ ᱦᱚᱸ, ᱵᱚᱸᱜᱟ ᱫᱟᱲᱮ ᱵᱩᱫᱽᱫᱷᱤ ᱵᱚᱱ ᱧᱟᱢᱟ, ᱥᱟᱹᱨᱤ ᱥᱚᱴᱷᱤᱠ ᱵᱚᱸᱜᱟ ᱵᱩᱨᱩ ᱵᱚᱱ ᱩᱯᱨᱩᱢ ᱞᱮᱠᱚ ᱠᱷᱟᱱ ᱵᱚᱸᱜᱟ ᱫᱟᱲᱮ ᱵᱚᱱ ᱧᱟᱢᱟ᱾ ᱵᱚᱸᱜᱟ ᱫᱟᱲᱮ ᱡᱩᱫᱤ ᱵᱚᱱ ᱧᱟᱢᱟ, ᱡᱩᱢᱤᱫ ᱦᱚᱸ ᱦᱩᱭᱩᱜᱼᱟ᱾ ᱡᱩᱢᱤᱫ ᱦᱩᱭ ᱞᱮᱱᱠᱷᱟᱱ ᱴᱟᱠᱟ ᱯᱚᱭᱥᱟ ᱦᱚᱸ ᱚᱱᱠᱟ ᱞᱮᱠᱟ ᱵᱚᱱ ᱥᱤᱥᱴᱮᱢ ᱵᱚᱱ ᱵᱮᱱᱟᱣᱟ᱾ ᱯᱟᱨᱜᱟᱱᱟ ᱠᱚ, ᱥᱟᱱᱟᱢ ᱯᱟᱨᱜᱟᱱᱟ ᱠᱚ ᱴᱟᱠᱟ ᱯᱚᱭᱥᱟ ᱵᱚᱱ ᱮᱢᱟ ᱠᱚᱣᱟ, ᱡᱮᱢᱚᱱ ᱫᱤᱠᱩ ᱪᱷᱟᱹᱛᱤᱠᱟᱜ ᱡᱮᱢᱚᱱ ᱢᱮᱱᱟᱜᱼᱟ, ᱨᱟᱡᱽᱱᱤᱛᱤ ᱥᱤᱥᱴᱮᱢ ᱠᱚ ᱡᱟᱦᱟᱸ ᱞᱮᱠᱟ ᱢᱮᱱᱟᱜ ᱛᱟᱵᱚᱱᱟ, ᱚᱱᱠᱟ ᱞᱮᱠᱟ ᱵᱚᱱ ᱵᱮᱱᱟᱣᱟ ᱟᱵᱚᱣᱟᱜ ᱦᱚᱸ᱾ ᱚᱱᱠᱟ ᱵᱮᱱᱟᱣ ᱠᱟᱛᱮ ᱴᱟᱠᱟ ᱯᱚᱭᱥᱟ ᱵᱚᱱ ᱮᱢᱟ ᱠᱚᱣᱟ, ᱟᱵᱚ ᱴᱟᱠᱟ ᱯᱚᱭᱥᱟ ᱵᱚᱱ ᱮᱢ ᱫᱟᱲᱮᱭᱟᱠᱚ ᱠᱟᱱᱟ, ᱚᱱᱠᱟ ᱞᱮᱠᱟ ᱠᱚᱢ ᱠᱚᱢ ᱛᱮᱜᱮ, ᱚᱱᱠᱟ ᱛᱮᱜᱮ ᱵᱟᱹᱲᱛᱤ ᱦᱩᱭᱩᱜᱼᱟ᱾ ᱠᱚᱢ ᱠᱚᱢ ᱛᱮᱜᱮ ᱟᱵᱚᱣᱟᱜ ᱫᱩᱨᱵᱚᱞᱛᱟ ᱯᱚᱭᱮᱱᱴ ᱡᱟᱦᱟᱸ ᱠᱚ ᱢᱮᱱᱟᱜ ᱛᱟᱵᱚᱱᱟ, ᱚᱱᱟ ᱠᱚ ᱥᱚᱴᱷᱤᱠ ᱵᱷᱟᱵᱽ ᱛᱮᱵᱚᱱ ᱠᱚᱨᱟᱣᱟ᱾ ᱟᱵᱚ ᱟᱵᱚ ᱛᱟᱞᱟ ᱨᱮᱜᱮ ᱡᱟᱦᱟᱸ ᱛᱤᱱᱟᱹᱜ ᱯᱟᱨᱜᱟᱱᱟ ᱢᱚᱦᱚᱞ ᱠᱚ ᱢᱮᱱᱟᱜ ᱠᱚ ᱛᱟᱵᱚᱱᱟ, ᱟᱵᱚ ᱟᱵᱚ ᱛᱟᱞᱟ ᱨᱮᱜᱮ ᱥᱤᱥᱴᱮᱢ ᱚᱱᱠᱟ ᱞᱮᱠᱟ ᱵᱚᱱ ᱵᱮᱱᱟᱣᱟ᱾ ᱚᱱᱠᱟ ᱚᱱᱠᱟ ᱛᱮᱜᱮ ᱟᱥᱛᱮ ᱟᱥᱛᱮ ᱫᱚ, ᱟᱥᱛᱮ ᱟᱥᱛᱮ ᱵᱚᱱ ᱢᱟᱨᱟᱝᱚᱜᱼᱟ, ᱡᱟᱦᱟᱸ ᱛᱤᱱᱟᱹᱜ ᱥᱚᱛ ᱢᱮᱱᱟᱜ ᱛᱟᱵᱚᱱᱟ᱾ ᱛᱟᱨᱯᱚᱨᱮ ᱦᱩᱭᱩᱜ ᱠᱟᱱᱟ ᱥᱤᱠᱠᱷᱟᱹ ᱚᱱᱠᱟ ᱞᱮᱠᱟ ᱵᱚᱱ ᱮᱢᱟ ᱠᱚᱣᱟ ᱦᱚᱲ, ᱯᱨᱚᱯᱟᱨ ᱥᱤᱠᱠᱷᱟᱹ, ᱥᱟᱹᱨᱤ ᱥᱚᱴᱷᱤᱠ ᱚᱠᱟ ᱥᱤᱠᱠᱷᱟᱹ ᱠᱟᱱᱟ, ᱚᱱᱟ ᱚᱱᱠᱟ ᱞᱮᱠᱟᱱᱟᱜ ᱮᱢ ᱵᱚᱱ ᱪᱮᱥᱴᱟᱭᱟ᱾ ᱥᱤᱠᱠᱷᱟᱹ ᱪᱷᱟᱲᱟ ᱫᱚ ᱪᱮᱫ ᱦᱚᱸ ᱥᱚᱢᱵᱷᱚᱵ ᱵᱟᱝ ᱠᱟᱱᱟ ᱱᱤᱭᱟᱹ ᱢᱟᱨᱠᱮᱴ ᱨᱮ᱾ ᱥᱤᱠᱠᱷᱟᱹ ᱛᱮᱜᱮ ᱵᱚᱱ ᱦᱩᱰᱤᱧ ᱠᱟᱱ ᱛᱮᱜᱮ ᱱᱤᱛᱚᱜ ᱵᱚᱱ ᱠᱷᱟᱹᱯᱟᱹᱨᱤ ᱛᱟᱯᱟᱢᱚᱜ ᱠᱟᱱᱟ, ᱛᱟᱯᱟᱢ ᱠᱚᱯᱚᱡᱚᱜ ᱠᱟᱱᱟ, ᱵᱚᱭᱦᱟ ᱵᱚᱭᱦᱟ ᱵᱚᱱ ᱪᱤᱛᱤ ᱯᱤᱛᱤᱜ ᱠᱟᱱᱟ, ᱦᱚᱲᱟᱜ ᱠᱟᱛᱷᱟ ᱛᱮᱜᱮ ᱵᱚᱱ ᱪᱟᱞᱟᱜ ᱠᱟᱱᱟ᱾ ᱱᱤᱡᱮ ᱫᱚ ᱵᱩᱡᱽ ᱨᱮᱱᱟᱜ ᱵᱟᱝ ᱵᱚᱱ ᱨᱤᱠᱟᱹᱭᱮᱫᱟ᱾ ᱛᱚ ᱚᱱᱟ ᱦᱩᱭᱩᱜ ᱠᱟᱱᱟ ᱠᱟᱛᱷᱟ᱾ ᱛᱚ ᱥᱤᱠᱠᱷᱟ ᱨᱮᱱᱟᱜ ᱥᱮ ᱮᱰᱩᱠᱮᱴ ᱥᱮ ᱢᱟᱱᱮ ᱮᱰᱩᱠᱮᱥᱚᱱ ᱥᱮ ᱮᱰᱩᱠᱮᱴ ᱨᱮᱱᱟᱜ ᱵᱚᱦᱩ ᱯᱨᱚᱭᱳᱡᱚᱱ ᱢᱮᱱᱟᱜᱼᱟ, ᱥᱮᱪᱮᱫ ᱨᱮᱱᱟᱜ ᱵᱚᱦᱩ ᱯᱨᱚᱭᱳᱡᱚᱱ ᱢᱮᱱᱟᱜᱼᱟ ᱱᱤᱛᱚᱜ, ᱥᱮ ᱟᱹᱰᱤ ᱫᱚᱨᱠᱟᱨ ᱠᱟᱱᱟ᱾ ᱛᱚ ᱚᱱᱟ ᱠᱚ ᱫᱩᱨᱵᱚᱞ ᱯᱚᱭᱮᱱᱴ ᱢᱮᱱᱟᱜ ᱛᱟᱵᱚᱱᱟ ᱱᱤᱛᱚᱜ ᱟᱵᱚᱣᱟᱜ ᱫᱤᱥᱚᱢ ᱨᱮ ᱟᱵᱚ ᱥᱟᱱᱛᱟᱲ ᱜᱮ ᱨᱟᱡᱽ ᱠᱚᱨᱛᱮ ᱜᱮᱞᱮ ᱚᱱᱟ ᱯᱩᱱᱭᱟ ᱯᱚᱭᱮᱱᱴ ᱡᱟᱦᱟᱸ ᱠᱚ ᱢᱮᱱᱟᱜᱼᱟ, ᱚᱱᱟ ᱠᱚᱵᱚᱱ ᱥᱚᱢᱟᱫᱷᱟᱱ ᱫᱟᱲᱮᱭᱟᱜ ᱠᱷᱟᱱ ᱜᱮ ᱟᱵᱚ ᱵᱚᱱ ᱨᱟᱡᱽ ᱫᱟᱲᱮᱭᱟᱜᱼᱟ ᱱᱚᱣᱟ ᱫᱤᱥᱚᱢ ᱨᱮ᱾ ᱠᱟᱨᱚᱱ ᱫᱚ ᱦᱩᱭᱩᱜ ᱠᱟᱱᱟ, ᱟᱵᱚ ᱫᱚ ᱱᱚᱣᱟ ᱫᱤᱥᱚᱢ ᱨᱮ ᱨᱟᱡᱽ ᱜᱮᱵᱚᱱ ᱛᱟᱦᱮᱸ ᱠᱟᱱᱟ, ᱨᱟᱡᱽ ᱜᱮᱵᱚᱱ ᱛᱟᱦᱮᱸ ᱠᱟᱱᱟ, ᱟᱵᱚ ᱫᱚ ᱨᱟᱡᱽ ᱠᱟᱱ ᱜᱮᱭᱟ ᱵᱚᱱ ᱥᱟᱱᱟᱢ ᱦᱚᱲ᱾ ᱡᱟᱦᱟᱸ ᱛᱤᱱᱟᱹᱜ ᱢᱮᱱᱟᱜ ᱵᱚᱱᱟ ᱥᱟᱱᱛᱟᱲ, ᱥᱟᱱᱛᱟᱲ ᱫᱷᱟᱹᱨᱛᱤ ᱨᱮ ᱡᱟᱦᱟᱸ ᱛᱤᱱᱟᱹᱜ ᱥᱟᱱᱛᱟᱲ ᱢᱮᱱᱟᱜ ᱵᱚᱱᱟ, ᱥᱟᱱᱟᱢ ᱦᱚᱲ ᱜᱮ ᱟᱵᱚ ᱫᱚ ᱨᱟᱡᱽ ᱠᱟᱱᱟ ᱵᱚᱱ, ᱵᱩᱡᱽ ᱨᱮᱱᱟᱜ ᱵᱚᱱ ᱨᱤᱠᱟᱹᱭ ᱢᱟ᱾ ᱛᱟᱦᱚᱞᱮ ᱟᱵᱚ ᱫᱚ ᱨᱟᱡᱽ ᱜᱮᱵᱚᱱ ᱛᱟᱦᱮᱸ ᱠᱟᱱᱟ, ᱡᱮᱦᱮᱛᱩ ᱟᱵᱚ ᱫᱚ ᱨᱟᱡᱽ ᱟᱹᱨᱤ ᱦᱟᱛᱟᱣ ᱠᱚᱨᱛᱮ ᱜᱮᱞᱮ ᱫᱚ ᱠᱳᱱᱳ ᱥᱚᱢᱚᱥᱥᱟ ᱵᱟᱹᱱᱩᱜ ᱛᱟᱵᱚᱱᱟ, ᱟᱹᱰᱤ ᱟᱨᱟᱢ ᱥᱮ ᱵᱚᱱ ᱦᱟᱛᱟᱣ ᱫᱟᱲᱮᱭᱟᱜᱼᱟ᱾ ᱠᱤᱱᱛᱩ ᱚᱱᱟ ᱠᱚ ᱥᱚᱢᱚᱥᱥᱟ ᱵᱚᱱ ᱥᱚᱢᱟᱫᱷᱟᱱ ᱦᱩᱭᱩᱜ ᱛᱟᱵᱚᱱᱟ᱾ ᱴᱷᱤᱠ ᱜᱮᱭᱟ, ᱛᱟᱨᱯᱚᱨᱮ 5 ᱱᱚᱢᱵᱚᱨ ᱯᱚᱭᱮᱱᱴ ᱡᱟᱦᱟᱸ ᱦᱩᱭᱩᱜ ᱠᱟᱱᱟ, 5 ᱱᱚᱢᱵᱚᱨ ᱡᱟᱦᱟᱸ ᱯᱚᱭᱮᱱᱴ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱱᱮᱥᱟ᱾ ᱱᱮᱥᱟ ᱨᱮᱵᱚᱱ ᱰᱩᱵᱩᱡ ᱟᱠᱟᱱᱟ᱾ ᱱᱮᱥᱟ ᱠᱷᱚᱱ ᱪᱤᱠᱟᱹ ᱛᱮᱵᱚᱱ ᱚᱣᱟᱨᱚᱜᱼᱟ, ᱚᱱᱟᱜᱮ ᱦᱩᱭᱩᱜ ᱠᱟᱱᱟ ᱵᱟᱲᱟᱭ, ᱚᱱᱟᱜᱮ ᱵᱟᱲᱟᱭ ᱛᱮᱱᱟᱜ ᱢᱮᱱᱟᱜᱼᱟ᱾ ᱪᱚᱞᱚ ᱛᱟᱦᱚᱞᱮ ᱱᱚᱣᱟ ᱠᱚ ᱵᱩᱡᱽ ᱠᱮᱫ ᱛᱟᱵᱚᱱᱟ, ᱪᱮᱫ ᱠᱚ ᱪᱤᱠᱟᱹ ᱞᱟᱹᱠᱛᱤ ᱵᱩᱡᱽ ᱛᱟᱵᱚᱱ ᱯᱮ, ᱠᱚᱥᱪᱮᱱ ᱫᱚᱦᱚᱭ ᱛᱟᱵᱚᱱ ᱯᱮ, ᱥᱟᱱᱟᱢ ᱠᱤᱪᱷᱩ ᱚᱱᱠᱟ ᱞᱮᱠᱟᱱᱟᱜ ᱮᱱᱥᱟᱨ ᱵᱚᱱ ᱯᱟᱸᱡᱟᱭᱟ᱾ ᱴᱷᱤᱠ ᱜᱮᱭᱟ, ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ ᱛᱟᱦᱮᱸ ᱠᱟᱱᱟ᱾ ᱟᱫᱚ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱪᱚᱞᱚ ᱛᱟᱦᱚᱞᱮ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾